ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ, ᱟᱨ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱱᱤᱛ ᱦᱟᱹᱵᱤᱡ ᱤᱧ ᱦᱚᱸᱧ ᱱᱟᱯᱟᱭ ᱜᱮᱭᱟ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱢᱤᱫ ᱵᱟᱨᱭᱟ ᱟᱨᱦᱚᱸ ᱚᱱᱠᱟᱱ ᱟᱹᱠᱤᱞᱟᱱ ᱠᱟᱛᱷᱟ ᱵᱚᱱ ᱜᱟᱞᱢᱟᱨᱟᱜᱼᱟ᱾ ᱛᱚ ᱵᱮᱜᱚᱨ ᱵᱤᱞᱚᱢ ᱛᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱤᱧ ᱧᱮᱞ ᱵᱟᱲᱟᱭᱮᱫᱟ ᱱᱚᱣᱟ ᱞᱚᱠᱰᱟᱣᱩᱱ ᱨᱮ ᱟᱭᱢᱟ ᱵᱚᱭᱦᱟ ᱠᱚᱫᱚ ᱟᱠᱚᱣᱟᱜ ᱚᱠᱟ ᱨᱳᱡᱤ ᱨᱳᱴᱤ ᱠᱚ ᱪᱟᱞᱟᱣᱮᱫ ᱛᱟᱦᱮᱱᱟ, ᱚᱱᱟ ᱫᱚ ᱜᱤᱫᱽᱨᱟᱹ ᱠᱚ ᱦᱳᱢ ᱴᱤᱭᱩᱥᱚᱱ ᱯᱟᱲᱦᱟᱣ ᱠᱟᱛᱮ ᱥᱮ ᱟᱠᱚᱣᱟᱜ ᱢᱤᱫᱴᱟᱝ ᱴᱤᱭᱩᱥᱚᱱ ᱥᱮᱱᱴᱟᱨ ᱵᱮᱱᱟᱣ ᱠᱟᱛᱮ ᱚᱸᱰᱮ ᱠᱚ ᱯᱟᱲᱦᱟᱣᱮᱫ ᱠᱚ ᱛᱟᱦᱮᱱᱟ᱾ ᱢᱮᱱᱠᱷᱟᱱ ᱱᱚᱣᱟ ᱞᱚᱠᱰᱟᱣᱩᱱ ᱨᱮ ᱡᱚᱛᱚ ᱴᱤᱭᱩᱥᱚᱱ ᱥᱮᱱᱴᱟᱨ ᱠᱚᱫᱚ ᱵᱚᱱᱫ ᱮᱱᱟ, ᱭᱟᱱᱤ ᱥᱳᱥᱟᱞ ᱚᱠᱟ ᱰᱤᱥᱴᱮᱱᱥᱤᱝ ᱛᱤᱱ ᱠᱷᱚᱱ ᱞᱟᱹᱜᱩᱭᱮᱱᱟ ᱩᱱ ᱠᱷᱚᱱ ᱜᱮ ᱴᱤᱭᱩᱥᱚᱱ ᱥᱮᱱᱴᱟᱨ ᱠᱚᱫᱚ ᱵᱚᱱᱫᱚᱭᱮᱱᱟ᱾ ᱟᱨ ᱤᱱᱟᱹ ᱛᱟᱭᱱᱚᱢ ᱫᱚ ᱪᱮᱫ ᱪᱤᱠᱟᱹᱭᱮᱱᱟ, ᱥᱟᱱᱟᱢ ᱵᱚᱭᱦᱟ ᱠᱚᱣᱟᱜ ᱛᱤ ᱠᱷᱚᱱ ᱨᱳᱡᱽᱜᱟᱨ ᱜᱮ ᱪᱟᱞᱟᱣᱮᱱᱟ᱾ ᱛᱮᱦᱮᱧ ᱚᱱᱟ ᱠᱚ ᱵᱟᱵᱚᱛ ᱨᱮᱜᱮ ᱢᱤᱫ ᱵᱟᱨ ᱠᱟᱛᱷᱟᱧ ᱞᱟᱹᱭ ᱟᱯᱮᱭᱟ ᱡᱮ ᱚᱱᱞᱟᱭᱤᱱ ᱴᱤᱭᱩᱥᱚᱱ ᱪᱮᱫ ᱞᱮᱠᱟ ᱯᱮ ᱯᱟᱲᱦᱟᱣ ᱫᱟᱲᱮᱭᱟᱠᱚᱣᱟ, ᱟᱨ ᱚᱱᱟᱨᱮ ᱴᱷᱤᱠ ᱚᱠᱚᱭ ᱠᱚ ᱥᱴᱩᱰᱮᱱᱴ ᱟᱯᱮ ᱨᱮᱱ ᱠᱚ ᱛᱟᱦᱮᱸ ᱠᱟᱱᱟ ᱥᱮ ᱟᱯᱮ ᱯᱮ ᱯᱟᱲᱦᱟᱣᱮᱫ ᱠᱚ ᱛᱟᱦᱮᱱᱟ, ᱩᱱᱠᱩ ᱠᱚ ᱥᱴᱩᱰᱮᱱᱴ ᱡᱩᱫᱤ ᱮᱱᱰᱨᱚᱭᱮᱰ ᱢᱳᱵᱟᱭᱤᱞ ᱢᱮᱱᱟᱜ ᱛᱟᱠᱚ ᱠᱷᱟᱡ ᱢᱚᱡᱽ ᱥᱟᱯᱳᱨᱴ ᱯᱮ ᱧᱟᱢᱟ᱾ ᱛᱚ ᱫᱮᱞᱟ ᱤᱧᱤᱧ ᱮᱦᱚᱵᱟ ᱵᱷᱤᱰᱤᱭᱳ, ᱟᱨ ᱪᱮᱫ ᱞᱮᱠᱟ ᱯᱮ ᱯᱟᱲᱦᱟᱣ ᱠᱚᱣᱟ ᱚᱱᱟ ᱨᱮᱭᱟᱜ ᱢᱤᱫᱴᱟᱝ ᱛᱟᱹᱨᱤᱠᱟᱧ ᱞᱟᱹᱭ ᱟᱯᱮᱭᱟ᱾ ᱚᱱᱟ ᱨᱮᱭᱟᱜ ᱛᱟᱹᱨᱤᱠᱟ ᱫᱚ ᱠᱟᱱᱟ, ᱡᱚᱛᱚ ᱠᱷᱚᱱ ᱵᱮᱥᱴ ᱟᱭᱰᱤᱭᱟ ᱠᱟᱱᱟ ᱤᱭᱩᱴᱤᱭᱩᱵᱽ ᱨᱮ ᱢᱤᱫᱴᱟᱝ ᱪᱮᱱᱮᱞ ᱵᱮᱱᱟᱣ ᱠᱟᱛᱮ, ᱢᱤᱫᱴᱟᱝ ᱴᱤᱭᱩᱥᱚᱱ ᱪᱮᱱᱮᱞ ᱵᱮᱱᱟᱣ ᱛᱟᱵᱚᱱ ᱯᱮ, ᱟᱨ ᱡᱟᱦᱟᱸᱭ ᱠᱚ ᱥᱴᱩᱰᱮᱱᱴ ᱜᱮ ᱟᱯᱮ ᱯᱮ ᱯᱟᱲᱦᱟᱣᱮᱫ ᱠᱚ ᱛᱟᱦᱮᱱᱟ, ᱩᱱᱠᱩ ᱥᱴᱩᱰᱮᱱᱴ ᱟᱯᱮᱭᱟᱜ ᱪᱮᱱᱮᱞ ᱨᱮᱭᱟᱜ ᱞᱤᱝᱠ ᱥᱮᱭᱟᱨ ᱟᱠᱚ ᱯᱮ ᱟᱨ ᱢᱮᱛᱟ ᱠᱚᱯᱮ ᱱᱚᱣᱟ ᱨᱮᱜᱮ ᱤᱧ ᱨᱟᱹᱡᱽ ᱦᱤᱞᱳᱜ ᱨᱮᱭᱟᱜ ᱚᱠᱟ ᱪᱮᱯᱴᱟᱨ ᱠᱟᱱᱟ ᱚᱱᱟ ᱢᱚᱡᱽ ᱛᱮ ᱵᱤᱥᱞᱮᱥᱚᱱ ᱠᱟᱛᱮ ᱤᱧᱤᱧ ᱟᱯᱞᱳᱰ ᱮᱫᱟ, ᱚᱱᱟ ᱤᱭᱟᱹᱛᱮ ᱱᱚᱣᱟ ᱪᱮᱱᱮᱞ ᱧᱮᱞ ᱛᱟᱵᱚᱱ ᱯᱮ᱾ ᱩᱱᱠᱩ ᱜᱤᱫᱽᱨᱟᱹ ᱠᱚᱫᱚ ᱡᱟᱹᱨᱩᱲ ᱥᱮ ᱡᱟᱹᱨᱩᱲ ᱠᱚ ᱧᱮᱞ ᱜᱮᱭᱟ, ᱥᱮ ᱡᱟᱦᱟᱸᱭ ᱠᱩᱲᱤ ᱠᱚᱲᱟ ᱠᱚ ᱟᱯᱮ ᱯᱮ ᱯᱟᱲᱦᱟᱣᱮᱫ ᱠᱚᱣᱟ ᱩᱱᱠᱩ ᱟᱯᱮᱭᱟᱜ ᱪᱮᱱᱮᱞ ᱡᱟᱹᱨᱩᱲ ᱠᱚ ᱧᱮᱞᱟ᱾ ᱪᱮᱫᱟᱜ ᱥᱮ ᱟᱢ ᱫᱚ ᱢᱤᱫᱴᱟᱝ ᱢᱟᱦᱟᱥᱚᱭ ᱨᱩᱯ ᱨᱮ ᱩᱱᱠᱩ ᱴᱤᱭᱩᱥᱚᱱᱮᱢ ᱯᱟᱲᱦᱟᱣᱮᱫ ᱠᱚ ᱛᱟᱦᱮᱱᱟ, ᱟᱨ ᱟᱢᱟᱜ ᱪᱮᱦᱨᱟ ᱩᱱᱠᱩ ᱫᱚᱠᱚ ᱧᱮᱞ ᱴᱷᱤᱠ ᱠᱟᱫᱟ, ᱚᱱᱟ ᱤᱭᱟᱹᱛᱮ ᱩᱱᱠᱩ ᱫᱚ ᱚᱱᱟ ᱪᱮᱱᱮᱞ ᱠᱚ ᱧᱮᱞ ᱜᱮᱭᱟ᱾ ᱛᱚ ᱱᱚᱣᱟ ᱢᱤᱫᱴᱟᱝ ᱮᱡᱩᱠᱮᱥᱚᱱ ᱪᱮᱱᱮᱞ ᱵᱮᱱᱟᱣ ᱠᱟᱛᱮ ᱦᱚᱸ ᱯᱚᱭᱥᱟ ᱯᱮ ᱠᱟᱢᱟᱣ ᱫᱟᱲᱮᱭᱟᱜᱼᱟ, ᱢᱚᱡᱽ ᱨᱮᱵᱷᱮᱱᱤᱭᱩ ᱧᱟᱢᱚᱜᱼᱟ᱾ ᱟᱨ ᱤᱧ ᱟᱥᱚᱜᱼᱟ, ᱛᱤᱱᱟᱹᱜ ᱢᱤᱫᱴᱟᱝ ᱥᱟᱡᱮᱥᱚᱱ ᱤᱧ ᱮᱢᱟ ᱯᱮᱭᱟ, ᱛᱤᱱᱟᱹᱜ ᱦᱩᱭ ᱫᱟᱲᱮᱭᱟᱜᱼᱟ ᱩᱱᱟᱹᱜ ᱡᱩᱫᱤ ᱴᱤᱭᱩᱥᱚᱱ ᱯᱮ ᱯᱟᱲᱦᱟᱣᱮᱫ ᱠᱚ ᱠᱷᱟᱡ ᱦᱤᱱᱫᱤ ᱭᱟ ᱛᱚ ᱤᱝᱨᱮᱡᱤ ᱞᱮᱝᱜᱩᱭᱮᱡᱽ, ᱥᱮ ᱚᱠᱚᱭ ᱫᱚ ᱵᱟᱝᱞᱟ ᱵᱷᱟᱥᱤ ᱪᱷᱮᱛᱨᱚ ᱠᱷᱚᱡ ᱠᱟᱱᱟ ᱯᱮ ᱛᱚ ᱵᱟᱝᱞᱟ ᱞᱮᱝᱜᱩᱭᱮᱡᱽ ᱛᱮ ᱴᱤᱭᱩᱥᱚᱱ ᱯᱮ ᱯᱟᱲᱦᱟᱣᱮᱫ ᱠᱚ ᱛᱟᱦᱮᱱᱟ, ᱛᱚ ᱤᱧ ᱢᱮᱛᱟ ᱯᱮᱭᱟ ᱚᱱᱟ ᱠᱚ ᱞᱮᱝᱜᱩᱭᱮᱡᱽ ᱨᱮᱜᱮ ᱪᱮᱱᱮᱞ ᱦᱚᱸ ᱵᱮᱱᱟᱣ ᱯᱮ, ᱦᱤᱱᱫᱤ, ᱤᱝᱨᱮᱡᱤ, ᱟᱨ ᱵᱟᱝᱠᱷᱟᱡ ᱫᱚ ᱪᱷᱮᱛᱨᱤᱭᱚ ᱵᱷᱟᱥᱟ ᱚᱠᱟ ᱵᱟᱝᱞᱟ ᱠᱚ ᱦᱩᱭᱱᱟ ᱟᱨ ᱩᱲᱤᱭᱟ ᱠᱚ ᱪᱮᱫ ᱠᱚ ᱟᱯᱱᱟ ᱟᱯᱱᱤ ᱪᱷᱮᱛᱨᱚ ᱨᱮ ᱡᱟᱦᱟᱸᱴᱟᱜ ᱵᱷᱟᱥᱟ ᱛᱮ ᱯᱟᱲᱦᱟᱣ ᱦᱩᱭᱩᱜ ᱠᱟᱱᱟ ᱚᱱᱟ ᱠᱚ ᱵᱷᱟᱥᱟ ᱛᱮᱯᱮ ᱯᱟᱲᱦᱟᱣ ᱫᱟᱲᱮᱭᱟᱠᱚᱣᱟ᱾ ᱤᱧᱟᱹᱜ ᱢᱮᱱ ᱨᱮᱭᱟᱜ ᱢᱚᱛᱞᱚᱵ ᱪᱮᱫ ᱠᱟᱱᱟ, ᱥᱟᱱᱛᱷᱟᱞᱤ ᱪᱮᱱᱮᱞ ᱪᱷᱟᱰᱟ ᱠᱟᱛᱮ ᱡᱟᱦᱟᱸᱴᱟᱜ ᱮᱴᱟᱜ ᱵᱷᱟᱥᱟ ᱨᱮ ᱪᱮᱱᱮᱞ ᱯᱮ ᱵᱮᱱᱟᱣ ᱫᱟᱲᱮᱭᱟᱜᱼᱟ, ᱡᱩᱫᱤ ᱚᱱᱟᱨᱮ ᱮᱠᱥᱯᱟᱨᱴ ᱢᱮᱱᱟᱜ ᱯᱮ ᱠᱷᱟᱡ ᱫᱚ᱾ ᱟᱨ ᱮᱠᱮᱱ ᱢᱮᱛᱷ ᱴᱤᱭᱩᱥᱚᱱ ᱫᱚ ᱵᱟᱝ, ᱤᱝᱨᱮᱡᱤ ᱴᱤᱭᱩᱥᱚᱱ ᱦᱚᱸᱯᱮ ᱯᱟᱲᱦᱟᱣ ᱫᱟᱲᱮᱭᱟᱠᱚᱣᱟ᱾ ᱟᱨ ᱚᱱᱟ ᱥᱟᱶ ᱥᱟᱶᱛᱮ ᱟᱭᱢᱟ ᱜᱨᱟᱢᱟᱨ ᱨᱮᱭᱟᱜ ᱴᱤᱭᱩᱥᱚᱱ ᱦᱩᱭᱩᱜ ᱠᱟᱱᱟ, ᱦᱤᱱᱫᱤ ᱜᱨᱟᱢᱟᱨ ᱥᱮ ᱥᱟᱭᱮᱱᱥ ᱨᱮᱭᱟᱜ ᱟᱭᱢᱟ ᱞᱮᱠᱟᱱᱟᱜ ᱴᱤᱭᱩᱥᱚᱱ ᱯᱟᱲᱦᱟᱣ ᱦᱩᱭᱩᱜ ᱠᱟᱱᱟ, ᱚᱱᱟ ᱠᱚ ᱟᱯᱮ ᱯᱮ ᱠᱟᱹᱢᱤ ᱫᱟᱲᱮᱭᱟᱜᱼᱟ ᱟᱨ ᱢᱚᱡᱽ ᱯᱚᱭᱥᱟ ᱯᱮ ᱠᱟᱢᱟᱣ ᱫᱟᱲᱮᱭᱟᱜᱼᱟ᱾ ᱢᱮᱱᱠᱷᱟᱱ ᱥᱟᱱᱛᱷᱟᱞᱤ ᱞᱮᱝᱜᱩᱭᱮᱡᱽ ᱛᱮ ᱵᱟᱝ ᱦᱩᱭᱩᱜ ᱡᱟᱹᱨᱩᱲᱟ᱾ ᱥᱟᱱᱛᱷᱟᱞᱤ ᱞᱮᱝᱜᱩᱭᱮᱡᱽ ᱛᱮ ᱡᱩᱫᱤ ᱚᱱᱠᱟᱱᱟᱜ ᱮᱰᱩᱠᱮᱥᱚᱱᱟᱞ ᱪᱮᱱᱮᱞ ᱦᱮᱡ ᱞᱮᱱᱠᱷᱟᱱ, ᱛᱚ ᱟᱵᱚ ᱥᱟᱱᱛᱟᱲ ᱵᱚᱭᱦᱟ ᱠᱚᱫᱚ ᱟᱹᱰᱤ ᱠᱚᱢ ᱜᱮᱠᱚ ᱧᱮᱞᱟ, ᱪᱮᱫᱟᱜ ᱛᱮ ᱦᱤᱱᱫᱤ ᱛᱮ ᱟᱭᱢᱟ ᱞᱮᱠᱟᱱᱟᱜ ᱪᱮᱱᱮᱞ ᱧᱟᱢᱚᱜ ᱠᱟᱱᱟ, ᱴᱤᱭᱩᱥᱚᱱ ᱨᱤᱞᱮᱴᱮᱰ ᱵᱷᱤᱰᱤᱭᱳ ᱠᱚ ᱟᱯᱞᱳᱰ ᱵᱟᱲᱟᱭᱮᱫᱟ᱾ ᱚᱱᱟ ᱤᱭᱟᱹᱛᱮ ᱦᱤᱱᱫᱤ ᱛᱮᱜᱮ ᱯᱮ ᱵᱮᱱᱟᱣ ᱛᱟᱵᱚᱱᱟ᱾ ᱟᱨ ᱫᱚᱥᱟᱨᱟᱜ ᱠᱟᱛᱷᱟ ᱫᱚ ᱩᱱᱠᱩ ᱠᱚ ᱞᱟᱹᱜᱤᱫ ᱚᱠᱚᱭ ᱵᱚᱭᱦᱟ ᱫᱚ ᱴᱤᱭᱩᱥᱚᱱ ᱵᱟᱵᱚᱱ ᱯᱟᱲᱦᱟᱣ ᱠᱚ ᱛᱟᱦᱮᱱᱟ, ᱢᱮᱱᱠᱷᱟᱱ ᱱᱤᱛ ᱯᱮ ᱢᱮᱱ ᱮᱫᱟ ᱴᱤᱭᱩᱥᱚᱱ ᱤᱧ ᱯᱟᱲᱦᱟᱣ ᱠᱚᱣᱟ, ᱛᱚ ᱚᱱᱞᱟᱭᱤᱱ ᱴᱤᱭᱩᱥᱚᱱ ᱯᱟᱲᱦᱟᱣ ᱫᱚ ᱟᱹᱰᱤ ᱟᱣᱥᱟᱱ ᱜᱮᱭᱟ᱾ ᱪᱮᱫ ᱪᱮᱫ ᱠᱚ ᱡᱟᱹᱨᱩᱲᱟ ᱚᱱᱟ ᱦᱚᱧ ᱞᱟᱹᱭ ᱟᱯᱮᱭᱟ᱾ ᱢᱟᱲᱟᱝ ᱨᱮ ᱢᱤᱫᱴᱟᱝ ᱢᱟᱭᱤᱠ ᱡᱟᱹᱨᱩᱲᱟ, ᱡᱮᱭᱥᱮ ᱤᱧ ᱱᱚᱰᱮᱧ ᱞᱟᱜᱟᱣ ᱠᱟᱫᱟ, ᱱᱚᱣᱟ ᱢᱤᱫᱴᱟᱝ ᱞᱮᱯᱮᱞ ᱢᱟᱭᱤᱠ ᱠᱟᱱᱟ, ᱠᱚᱞᱟᱨ ᱢᱟᱭᱤᱠ, ᱱᱚᱝᱠᱟᱱᱟᱜ ᱢᱤᱫᱴᱟᱝ ᱢᱟᱭᱤᱠ ᱡᱟᱹᱨᱩᱲᱟ᱾ ᱟᱨ ᱡᱩᱫᱤ ᱱᱚᱝᱠᱟᱱᱟᱜ ᱢᱟᱭᱤᱠ ᱟᱜᱟᱨ ᱵᱟᱹᱱᱩᱜ ᱠᱷᱟᱡ, ᱛᱚ ᱦᱮᱰᱯᱷᱳᱱ ᱛᱮᱦᱚᱸ ᱠᱟᱹᱢᱤ ᱯᱮ ᱪᱟᱞᱟᱣ ᱫᱟᱲᱮᱭᱟᱜᱼᱟ᱾ ᱢᱤᱫᱴᱟᱝ ᱠᱚᱯᱤ ᱡᱟᱹᱨᱩᱲᱟ, ᱢᱤᱫᱴᱟᱝ ᱠᱚᱞᱚᱢ ᱡᱟᱹᱨᱩᱲᱟ᱾ ᱪᱮᱫ ᱞᱮᱠᱟ ᱦᱳᱢ ᱴᱤᱭᱩᱥᱚᱱ ᱵᱚᱱ ᱯᱟᱲᱦᱟᱣᱮᱫ ᱠᱚᱣᱟ, ᱚᱱᱠᱟ ᱜᱮ ᱚᱱᱟ ᱨᱮᱦᱚᱸ ᱥᱟᱢᱟᱱ ᱠᱚ ᱡᱟᱹᱨᱩᱲᱟ᱾ ᱟᱨ ᱢᱤᱫᱴᱟᱝ ᱮᱱᱰᱨᱚᱭᱮᱰ ᱢᱳᱵᱟᱭᱤᱞ, ᱡᱩᱫᱤ ᱟᱯᱮ ᱤᱧᱟᱹᱜ ᱪᱮᱱᱮᱞ ᱯᱮ ᱧᱮᱞᱮᱫ ᱠᱟᱱ ᱠᱷᱟᱡ, ᱤᱭᱩᱴᱤᱭᱩᱵᱽ ᱪᱮᱱᱮᱞ, ᱛᱚ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱟᱯᱮ ᱴᱷᱮᱱ ᱮᱱᱰᱨᱚᱭᱮᱰ ᱢᱳᱵᱟᱭᱤᱞ ᱢᱟ ᱡᱟᱹᱨᱩᱲ ᱢᱮᱱᱟᱜ ᱜᱮᱭᱟ᱾ ᱛᱚ ᱚᱱᱟᱨᱮ ᱡᱟᱫᱟ ᱨᱚᱲ ᱨᱮᱭᱟᱜ ᱡᱟᱹᱨᱩᱲ ᱵᱟᱹᱱᱩᱜᱼᱟ᱾ 5 ᱢᱮᱜᱟ ᱯᱤᱠᱥᱮᱞ ᱠᱷᱚᱱ ᱪᱮᱛᱟᱱ ᱡᱩᱫᱤ ᱠᱮᱢᱮᱨᱟ ᱢᱮᱱᱟᱜ ᱠᱷᱟᱱ, ᱚᱱᱟᱛᱮ ᱢᱤᱫᱴᱟᱝ ᱦᱳᱢ ᱴᱤᱭᱩᱥᱚᱱ, ᱚᱱᱞᱟᱭᱤᱱ ᱦᱳᱢ ᱴᱤᱭᱩᱥᱚᱱ ᱪᱟᱹᱞᱩᱭ ᱨᱮᱭᱟᱜ ᱢᱤᱫᱴᱟᱝ ᱢᱚᱡᱽ ᱢᱚᱠᱟ ᱯᱮ ᱧᱟᱢᱟ᱾ ᱟᱨ ᱡᱩᱫᱤ ᱪᱮᱫ ᱞᱮᱠᱟ ᱯᱮ ᱯᱟᱲᱦᱟᱣ ᱠᱚᱣᱟ ᱥᱮ ᱪᱮᱫ ᱞᱮᱠᱟ ᱟᱯᱮ ᱯᱮ ᱵᱩᱡᱷᱟᱹᱣ ᱠᱚᱣᱟ, ᱚᱱᱟ ᱵᱟᱯᱮ ᱫᱷᱟᱨᱟ ᱫᱟᱲᱮᱭᱟᱜ ᱠᱟᱱ ᱠᱷᱟᱡ ᱟᱨ ᱵᱟᱯᱮ ᱵᱩᱡᱽ ᱫᱟᱲᱮᱭᱟᱜ ᱠᱟᱱ ᱠᱷᱟᱡ, ᱛᱚ ᱤᱧ ᱵᱷᱤᱰᱤᱭᱳ ᱨᱮᱭᱟᱜ ᱞᱟᱛᱟᱨ ᱥᱮᱫ ᱥᱮᱱ ᱠᱟᱛᱮ ᱟᱯᱮ ᱠᱚᱢᱮᱱᱴ ᱵᱚᱠᱥ ᱨᱮᱯᱮ ᱠᱚᱢᱮᱱᱴ ᱟᱹᱧᱟ ᱟᱨ ᱚᱱᱟ ᱨᱤᱞᱮᱴᱮᱰ ᱢᱤᱫᱴᱟᱝ ᱵᱷᱤᱰᱤᱭᱳ ᱦᱚᱸᱧ ᱵᱮᱱᱟᱣᱟ ᱡᱮ ᱟᱯᱮ ᱪᱮᱫ ᱞᱮᱠᱟ ᱦᱳᱢ ᱴᱤᱭᱩᱥᱚᱱ ᱯᱮ ᱯᱟᱲᱦᱟᱣᱮᱫ ᱠᱚ ᱛᱟᱦᱮᱱᱟ, ᱚᱱᱠᱟ ᱜᱮ ᱚᱱᱞᱟᱭᱤᱱ ᱴᱤᱭᱩᱥᱚᱱ ᱯᱮ ᱯᱟᱲᱦᱟᱣ ᱫᱟᱲᱮᱭᱟᱠᱚᱣᱟ᱾ ᱢᱚᱡᱽ ᱵᱷᱤᱰᱤᱭᱳ ᱵᱮᱱᱟᱣ ᱠᱟᱛᱮᱧ ᱟᱹᱜᱩᱭᱟ᱾ ᱛᱚ ᱱᱤᱭᱟᱹ ᱜᱮ ᱟᱯᱮ ᱴᱷᱮᱱ ᱨᱚᱲ ᱠᱟᱛᱮ ᱤᱧ ᱢᱩᱪᱟᱹᱫ ᱮᱫᱟ ᱛᱮᱦᱮᱧᱟᱜ ᱵᱷᱤᱰᱤᱭᱳ᱾ ᱡᱩᱫᱤ ᱡᱟᱦᱟᱸᱭ ᱴᱤᱭᱩᱥᱚᱱ ᱥᱴᱟᱨᱴ ᱯᱮ ᱢᱮᱱ ᱮᱫᱟ ᱚᱱᱞᱟᱭᱤᱱ, ᱥᱮ ᱟᱯᱮ ᱞᱟᱦᱟ ᱠᱷᱚᱱ ᱴᱤᱭᱩᱥᱚᱱ ᱯᱮ ᱯᱟᱲᱦᱟᱣᱮᱫ ᱠᱚ ᱛᱟᱦᱮᱱᱟ, ᱢᱮᱱᱠᱷᱟᱱ ᱚᱱᱞᱟᱭᱤᱱ ᱫᱚ ᱵᱟᱝ, ᱚᱲᱟᱜ ᱨᱮ ᱥᱮ ᱚᱲᱟᱜ ᱨᱮ ᱥᱮᱱ ᱠᱟᱛᱮ, ᱛᱚ ᱟᱯᱮ ᱠᱚᱴᱷᱮᱱ ᱱᱮᱦᱚᱨ ᱢᱮᱱᱟᱜᱼᱟ, ᱡᱩᱫᱤ ᱤᱧᱟᱹᱜ ᱵᱷᱤᱰᱤᱭᱳ ᱟᱯᱮ ᱦᱟᱹᱵᱤᱡ ᱥᱮᱴᱮᱨ ᱟᱠᱟᱱ ᱠᱷᱟᱡ, ᱢᱤᱫᱴᱟᱝ ᱞᱟᱭᱤᱠ ᱠᱟᱹᱛᱤᱧ ᱯᱮ, ᱟᱨ ᱫᱟᱨᱟᱭ ᱠᱟᱱ ᱵᱷᱤᱰᱤᱭᱳ ᱟᱨᱦᱚᱸᱧ ᱟᱹᱜᱩᱭᱟ ᱟᱯᱮ ᱥᱟᱢᱟᱝ ᱨᱮ᱾ ᱚᱱᱟ ᱵᱷᱤᱰᱤᱭᱳ ᱨᱮ ᱯᱩᱨᱟᱹᱧ ᱞᱟᱹᱭᱟ ᱡᱮ ᱪᱮᱫ ᱞᱮᱠᱟ ᱴᱤᱭᱩᱥᱚᱱ ᱯᱮ ᱯᱟᱲᱦᱟᱣ ᱫᱟᱲᱮᱭᱟᱠᱚᱣᱟ ᱢᱤᱫᱴᱟᱝ ᱢᱳᱵᱟᱭᱤᱞ ᱟᱨ ᱠᱚᱞᱚᱢ ᱟᱨ ᱢᱤᱫᱴᱟᱝ ᱠᱚᱯᱤ ᱨᱮ᱾ ᱟᱨ ᱜᱤᱫᱽᱨᱟᱹ ᱯᱩᱨᱟᱹᱯᱩᱨᱤ ᱠᱚ ᱵᱩᱡᱷᱟᱹᱣ ᱧᱟᱢᱟ, ᱥᱮ ᱡᱟᱦᱟᱸᱭ ᱜᱮ ᱵᱷᱤᱰᱤᱭᱳ ᱧᱮᱞᱟ ᱩᱱᱤ ᱯᱩᱨᱟᱹᱯᱩᱨᱤ ᱵᱩᱡᱷᱟᱹᱣ ᱧᱟᱢᱟ ᱱᱩᱭ ᱫᱚ ᱱᱚᱣᱟᱭ ᱞᱟᱹᱭᱮᱫᱟ᱾ ᱴᱷᱤᱠ ᱜᱮᱭᱟ, ᱛᱚ ᱱᱤᱭᱟᱹ ᱠᱚ ᱨᱚᱲ ᱠᱟᱛᱮ ᱜᱮ ᱢᱩᱪᱟᱹᱫ ᱮᱫᱟ ᱛᱮᱦᱮᱧᱟᱜ ᱵᱷᱤᱰᱤᱭᱳ ᱨᱮᱫᱚ᱾ ᱟᱨᱦᱚᱸ ᱧᱟᱯᱟᱢᱟ ᱫᱟᱨᱟᱭ ᱵᱷᱤᱰᱤᱭᱳ ᱨᱮ᱾ ᱢᱟ ᱛᱚᱵᱮ ᱤᱧ ᱥᱮᱫ ᱠᱷᱚᱱ ᱢᱩᱪᱟᱹᱫ ᱡᱚᱦᱟᱨ᱾